ᱡᱚᱛᱚ ᱠᱚᱜᱮ ᱡᱚᱦᱟᱨ᱾ ᱤᱧ ᱠᱟᱞᱮᱥᱣᱚᱨ ᱠᱩᱢᱟᱨ ᱟᱨ ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰ᱾ ᱛᱮᱦᱮᱧ ᱱᱚᱣᱟ ᱵᱷᱤᱰᱤᱭᱳ ᱨᱮ ᱴᱮᱠᱱᱤᱠᱮᱞ ᱴᱨᱤᱠᱥ ᱟᱹᱜᱩ ᱛᱮᱧ ᱥᱮᱴᱮᱨ ᱠᱟᱱ ᱛᱟᱵᱚᱱᱟ ᱯᱷᱨᱮᱱᱰᱥ᱾ ᱛᱮᱦᱮᱧ ᱱᱚᱣᱟ ᱵᱷᱤᱰᱤᱭᱳ ᱨᱮ ᱞᱟᱹᱭ ᱵᱚᱱᱟ ᱡᱮ ᱪᱤᱠᱟᱹᱛᱮ ᱟᱵᱚᱣᱟᱜ ᱢᱳᱵᱟᱭᱤᱞ ᱨᱮ ᱥᱟᱱᱛᱟᱞᱤ ᱡᱤᱭᱳ ᱴᱤᱭᱩᱱ not available ᱞᱟᱹᱭᱫᱟ, ᱪᱤᱠᱟᱹᱛᱮ ᱟᱵᱚᱣᱟᱜ ᱡᱤᱭᱳ ᱥᱟᱣᱩᱱᱰ ᱮᱯ ᱠᱷᱚᱱ ᱯᱷᱨᱮᱱᱰᱥ ᱥᱟᱱᱛᱟᱞᱤ ᱡᱤᱭᱳ ᱴᱤᱭᱩᱱ not available ᱞᱟᱹᱭᱫᱟ᱾ ᱯᱷᱨᱮᱱᱰᱥ, ᱥᱟᱱᱛᱟᱞᱤ ᱡᱤᱭᱳ ᱴᱤᱭᱩᱱ ᱪᱮᱫ ᱞᱮᱠᱟ ᱵᱚᱱ ᱥᱮᱴᱟ ᱯᱷᱨᱮᱱᱰᱥ, ᱛᱮᱦᱮᱧ ᱚᱱᱟᱜᱮ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱵᱚᱱᱟ ᱯᱷᱨᱮᱱᱰᱥ᱾ ᱛᱚ ᱯᱷᱨᱮᱱᱰᱥ, ᱱᱚᱣᱟ ᱵᱷᱤᱰᱤᱭᱳ ᱮᱛᱚᱦᱚᱵ ᱢᱟᱲᱟᱝ ᱨᱮ ᱯᱷᱨᱮᱱᱰᱥ ᱢᱤᱫᱴᱮᱡ ᱞᱟᱭᱤᱠ ᱛᱟᱵᱚᱱ ᱯᱮ ᱯᱷᱨᱮᱱᱰᱥ, ᱟᱨ ᱡᱩᱫᱤ ᱟᱯᱮ ᱱᱚᱣᱟ ᱪᱮᱱᱮᱞ ᱱᱟᱣᱟ ᱜᱮ ᱢᱮᱱᱟᱜ ᱯᱮ ᱠᱷᱟᱡ ᱯᱷᱨᱮᱱᱰᱥ, ᱟᱨᱟᱜ ᱵᱚᱴᱚᱱ ᱢᱮᱱᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱯᱷᱨᱮᱱᱰᱥ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱚᱦᱚ ᱯᱮ ᱯᱷᱨᱮᱱᱰᱥ, ᱡᱮᱢᱚᱱ ᱱᱚᱝᱠᱟ ᱜᱮ ᱱᱟᱣᱟ ᱵᱷᱤᱰᱤᱭᱳᱧ ᱟᱯᱞᱳᱰ ᱠᱷᱟᱡ ᱯᱷᱨᱮᱱᱰᱥ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱥᱮᱴᱮᱨ ᱢᱟ ᱯᱷᱨᱮᱱᱰᱥ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜ ᱢᱟ ᱯᱷᱨᱮᱱᱰᱥ᱾ ᱟᱨ ᱱᱤᱭᱟᱹ ᱵᱷᱤᱰᱤᱭᱳ ᱧᱮᱞ ᱠᱟᱛᱮ ᱯᱷᱨᱮᱱᱰᱥ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱯᱷᱨᱮᱱᱰᱥ, ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱮᱫᱟ ᱯᱷᱨᱮᱱᱰᱥ᱾ ᱛᱚ ᱫᱮᱞᱟ ᱛᱚᱵᱮ ᱱᱤᱭᱟᱹ ᱴᱨᱤᱠᱥ ᱵᱚᱱ ᱥᱩᱨᱩᱭᱟ ᱯᱷᱨᱮᱱᱰᱥ᱾ ᱛᱚ ᱯᱷᱨᱮᱱᱰᱥ, ᱱᱤᱭᱟᱹ ᱟᱵᱚᱣᱟᱜ ᱢᱳᱵᱟᱭᱤᱞ ᱨᱮ ᱦᱟᱭ ᱯᱷᱨᱮᱱᱰᱥ, ᱡᱚᱛᱚ ᱠᱷᱚᱱ ᱢᱟᱲᱟᱝ ᱟᱵᱚ ᱡᱤᱭᱳ ᱥᱟᱣᱩᱱᱰ ᱮᱯ ᱪᱟᱞᱟᱣ ᱦᱩᱭᱩᱜ ᱛᱟᱵᱚᱱᱟ ᱯᱷᱨᱮᱱᱰᱥ᱾ ᱦᱮᱡ ᱠᱟᱛᱮ ᱯᱷᱨᱮᱱᱰᱥ, ᱦᱮᱡ ᱠᱟᱛᱮ ᱯᱷᱨᱮᱱᱰᱥ ᱚᱸᱰᱮ ᱵᱚᱱ ᱚᱞᱟ ᱯᱷᱨᱮᱱᱰᱥ, ᱥᱟᱨᱪ ᱵᱟᱞᱟ ᱨᱮ ᱯᱷᱨᱮᱱᱰᱥ ᱥᱟᱱᱛᱟᱞᱤ, ᱥᱟᱱᱛᱟᱞᱤ ᱚᱞ ᱠᱟᱛᱮ ᱵᱚᱱ ᱥᱟᱨᱪᱟ ᱯᱷᱨᱮᱱᱰᱥ᱾ ᱦᱮᱡ ᱠᱟᱛᱮ ᱵᱚᱱ ᱧᱮᱞᱮᱫ ᱠᱟᱱᱟ ᱯᱷᱨᱮᱱᱰᱥ, ᱚᱸᱰᱮ ᱟᱭᱢᱟ ᱥᱟᱱᱛᱟᱞᱤ ᱥᱚᱝ ᱦᱮᱡ ᱠᱟᱱᱟ ᱯᱷᱨᱮᱱᱰᱥ᱾ ᱯᱷᱨᱮᱱᱰᱥ, ᱛᱮᱦᱮᱧ ᱱᱚᱣᱟ ᱵᱷᱤᱰᱤᱭᱳ ᱨᱮ ᱞᱟᱹᱭ ᱵᱚᱱᱟ ᱡᱮ ᱪᱮᱫ ᱞᱮᱠᱟ ᱟᱵᱚ ᱥᱟᱱᱛᱟᱞᱤ ᱡᱤᱭᱳ ᱴᱤᱭᱩᱱ ᱵᱚᱱ ᱥᱮᱴᱟ ᱯᱷᱨᱮᱱᱰᱥ, ᱟᱨ ᱱᱤᱭᱟᱹ not ᱮᱵᱮᱞ, ᱥᱟᱱᱛᱟᱞᱤ ᱡᱤᱭᱳ ᱴᱤᱭᱩᱱ not ᱮᱵᱮᱞ ᱪᱮᱫᱟᱜ ᱞᱟᱹᱭᱫᱟ ᱯᱷᱨᱮᱱᱰᱥ, ᱚᱱᱟᱜᱤᱧ ᱞᱟᱹᱭ ᱵᱚᱱᱟ ᱯᱷᱨᱮᱱᱰᱥ᱾ ᱟᱨ ᱪᱮᱫ ᱞᱮᱠᱟ ᱥᱟᱱᱛᱟᱞᱤ ᱡᱤᱭᱳ ᱴᱤᱭᱩᱱ ᱵᱚᱱ ᱥᱮᱴᱟ ᱯᱷᱨᱮᱱᱰᱥ ᱡᱤᱭᱳ ᱥᱟᱣᱩᱱᱰ ᱮᱯ ᱠᱷᱚᱱ ᱯᱷᱨᱮᱱᱰᱥ, ᱚᱱᱟᱜᱤᱧ ᱞᱟᱹᱭ ᱵᱚᱱᱟ᱾ ᱛᱚ ᱚᱸᱰᱮ ᱵᱚᱱ ᱧᱮᱞᱮᱫ ᱠᱟᱱ ᱯᱷᱨᱮᱱᱰᱥ ᱛᱤᱱᱟᱹᱜ ᱥᱟᱱᱛᱟᱞᱤ ᱥᱚᱝ ᱢᱮᱱᱟᱜ ᱯᱷᱨᱮᱱᱰᱥ ᱚᱸᱰᱮ᱾ ᱚᱸᱰᱮ ᱡᱤᱭᱳ ᱴᱤᱭᱩᱱ not available ᱪᱮᱫᱟᱜ ᱞᱟᱹᱭᱫᱟ ᱯᱷᱨᱮᱱᱰᱥ, ᱥᱟᱱᱛᱟᱞᱤ ᱡᱤᱭᱳ ᱴᱤᱭᱩᱱ ᱪᱮᱫᱟᱜ ᱵᱚᱱ ᱥᱮᱴ ᱫᱟᱲᱮᱭᱟᱜ ᱠᱟᱱᱟ ᱯᱷᱨᱮᱱᱰᱥ, ᱚᱱᱟᱜᱤᱧ ᱞᱟᱹᱭ ᱵᱚᱱᱟ ᱯᱷᱨᱮᱱᱰᱥ᱾ ᱛᱚ ᱱᱤᱭᱟᱹ ᱡᱤᱭᱳ ᱴᱤᱭᱩᱱ ᱪᱮᱫ ᱞᱮᱠᱟ ᱵᱚᱱ ᱥᱮᱴᱟ ᱚᱱᱟᱜᱤᱧ ᱞᱟᱹᱭ ᱵᱚᱱᱟ ᱯᱷᱨᱮᱱᱰᱥ᱾ ᱡᱚᱛᱚ ᱠᱷᱚᱱ ᱞᱟᱛᱟᱨ ᱵᱚᱱ ᱧᱮᱞᱮᱫ ᱠᱟᱱᱟ ᱞᱚᱜᱤᱱ ᱪᱤᱱᱦᱟᱹ, ᱚᱱᱟ ᱵᱚᱱ ᱞᱚᱜᱤᱱᱟ ᱯᱷᱨᱮᱱᱰᱥ᱾ ᱯᱷᱨᱮᱱᱰᱥ, ᱤᱧ ᱢᱟᱲᱟᱝ ᱠᱷᱚᱱ ᱤᱧ ᱞᱚᱜᱤᱱ ᱠᱟᱫᱟ ᱯᱷᱨᱮᱱᱰᱥ, ᱚᱱᱟᱛᱮ ᱱᱚᱰᱮ ᱚᱱᱠᱟ ᱞᱚᱜᱤᱱ, ᱚᱱᱠᱟ ᱵᱚᱱ ᱞᱚᱜᱤᱱᱟ ᱯᱷᱨᱮᱱᱰᱥ᱾ ᱚᱸᱰᱮ ᱧᱩᱛᱩᱢ ᱵᱚᱱ ᱚᱞᱟ ᱯᱷᱨᱮᱱᱰᱥ, ᱯᱷᱳᱱ ᱱᱚᱢᱵᱚᱨ ᱵᱚᱱ ᱚᱞᱟ ᱯᱷᱨᱮᱱᱰᱥ᱾ ᱞᱚᱜᱤᱱ ᱠᱟᱛᱮ ᱯᱷᱨᱮᱱᱰᱥ ᱥᱮᱵᱷ ᱵᱚᱴᱚᱱ ᱯᱷᱨᱮᱱᱰᱥ ᱠᱞᱤᱠᱟ ᱯᱷᱨᱮᱱᱰᱥ᱾ ᱞᱚᱜᱤᱱ ᱠᱟᱛᱮ ᱯᱷᱨᱮᱱᱰᱥ ᱤᱱᱟᱹ ᱠᱟᱛᱮ ᱟᱵᱚ ᱵᱮᱠ ᱵᱚᱱ ᱦᱤᱡᱩᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱟᱵᱚ ᱚᱸᱰᱮ ᱥᱮᱴᱤᱝ ᱵᱚᱱ ᱪᱟᱞᱟᱜᱼᱟ ᱯᱷᱨᱮᱱᱰᱥ᱾ ᱥᱮᱴᱤᱝ ᱨᱮᱵᱚᱱ ᱪᱟᱞᱟᱜᱼᱟ ᱯᱷᱨᱮᱱᱰᱥ, ᱢᱮᱱᱟᱜ ᱠᱟᱱᱟ ᱥᱮᱴᱤᱝ ᱯᱷᱨᱮᱱᱰᱥ, ᱚᱱᱟ ᱨᱮᱵᱚᱱ ᱪᱟᱞᱟᱜᱼᱟ ᱯᱷᱨᱮᱱᱰᱥ᱾ ᱚᱱᱟ ᱪᱟᱞᱟᱣ ᱠᱟᱛᱮ ᱯᱷᱨᱮᱱᱰᱥ ᱞᱟᱛᱟᱨ ᱵᱚᱱ ᱦᱤᱡᱩᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱮᱯ ᱢᱮᱱᱮᱡᱽᱢᱮᱱᱴ ᱨᱮᱵᱚᱱ ᱦᱤᱡᱩᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱱᱚᱰᱮ ᱵᱚᱱ ᱧᱮᱞᱮᱫ ᱠᱟᱱ, ᱤᱱᱟᱹ ᱠᱟᱛᱮ ᱯᱷᱨᱮᱱᱰᱥ ᱱᱚᱰᱮ ᱵᱚᱱ ᱧᱮᱞᱮᱫ ᱠᱟᱱ ᱯᱷᱨᱮᱱᱰᱥ ᱡᱤᱭᱳ ᱥᱟᱣᱩᱱᱰ, ᱟᱨ ᱵᱚᱱ ᱠᱞᱤᱠ ᱠᱟᱛᱮ ᱯᱷᱨᱮᱱᱰᱥ ᱞᱟᱛᱟᱨ ᱵᱚᱱ ᱧᱮᱞᱮᱫ ᱠᱟᱱ ᱠᱞᱤᱭᱟᱨ ᱰᱟᱴᱟ, ᱚᱱᱟ ᱵᱚᱱ ᱠᱞᱤᱠᱟ ᱯᱷᱨᱮᱱᱰᱥ᱾ ᱱᱤᱭᱟᱹ ᱰᱟᱴᱟ ᱠᱞᱤᱭᱟᱨ ᱜᱚᱫ ᱠᱟᱜ ᱵᱚᱱ ᱯᱷᱨᱮᱱᱰᱥ᱾ ᱤᱱᱟᱹ ᱠᱟᱛᱮ ᱯᱷᱨᱮᱱᱰᱥ ᱚᱱᱟ ᱟᱱᱤᱱᱥᱴᱚᱞ ᱵᱟᱴᱚᱱ ᱢᱮᱱᱟᱜᱼᱟ, ᱚᱱᱟ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱤᱱᱟᱹ ᱠᱟᱛᱮ ᱳᱠᱮ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱟᱵᱚ ᱱᱤᱛᱚᱜ ᱠᱨᱳᱢ ᱵᱨᱟᱣᱡᱟᱨ ᱨᱮᱵᱚᱱ ᱪᱟᱞᱟᱜᱼᱟ ᱯᱷᱨᱮᱱᱰᱥ᱾ ᱯᱷᱨᱮᱱᱰᱥ ᱱᱚᱰᱮ ᱵᱚᱱ ᱧᱮᱞᱮᱫ ᱠᱟᱱ ᱠᱨᱳᱢ ᱵᱨᱟᱣᱡᱟᱨ, ᱚᱱᱟ ᱵᱚᱱ ᱳᱯᱮᱱᱟ ᱯᱷᱨᱮᱱᱰᱥ᱾ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ ᱟᱵᱚᱣᱟᱜ ᱠᱨᱳᱢ ᱵᱨᱟᱣᱡᱟᱨ ᱱᱚᱝᱠᱟ ᱳᱯᱮᱱᱟ ᱯᱷᱨᱮᱱᱰᱥ᱾ ᱳᱯᱮᱱ ᱠᱟᱛᱮ ᱚᱱᱟ ᱵᱚᱱ ᱳᱯᱮᱱ ᱠᱟᱛᱮ ᱯᱷᱨᱮᱱᱰᱥ ᱚᱸᱰᱮ ᱵᱚᱱ ᱚᱞᱟ ᱥᱟᱨᱪ ᱚᱲᱟᱜ ᱯᱷᱨᱮᱱᱰᱥ ᱡᱤᱭᱳ ᱥᱟᱣᱩᱱᱰ, ᱡᱤᱭᱳ ᱥᱟᱣᱩᱱᱰ APK, ᱚᱱᱟ ᱚᱞ ᱠᱟᱛᱮ ᱵᱚᱱ ᱥᱟᱨᱪᱟ ᱯᱷᱨᱮᱱᱰᱥ᱾ ᱥᱟᱨᱪ ᱠᱟᱛᱮ ᱯᱷᱨᱮᱱᱰᱥ ᱡᱚᱛᱚ ᱠᱷᱚᱡ ᱛᱟᱭᱱᱚᱢ ᱣᱮᱵᱥᱟᱭᱤᱴ ᱵᱚᱱ ᱧᱮᱞᱮᱫ ᱠᱟᱱ ᱯᱷᱨᱮᱱᱰᱥ, ᱪᱚᱴ ᱩᱛᱟᱹᱨ ᱨᱮ ᱯᱷᱨᱮᱱᱰᱥ, ᱚᱱᱟ ᱨᱮᱵᱚᱱ ᱠᱞᱤᱠᱟ ᱯᱷᱨᱮᱱᱰᱥ᱾ ᱚᱱᱟ ᱚᱞ ᱠᱟᱛᱮ ᱯᱷᱨᱮᱱᱰᱥ ᱟᱵᱚ ᱥᱟᱶ ᱱᱚᱝᱠᱟ ᱡᱤᱭᱳ ᱥᱟᱣᱩᱱᱰ ᱮᱯ ᱦᱮᱡ ᱮᱱᱟ ᱯᱷᱨᱮᱱᱰᱥ᱾ ᱞᱟᱛᱟᱨ ᱥᱮᱫ ᱵᱚᱱ ᱯᱷᱮᱰᱚᱜᱼᱟ᱾ ᱯᱷᱮᱰ ᱠᱟᱛᱮ ᱯᱷᱨᱮᱱᱰᱥ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ ᱡᱤᱭᱳ ᱥᱟᱣᱩᱱᱰ ᱨᱮᱱᱟᱜ ᱚᱞ ᱵᱷᱟᱨᱡᱚᱱ ᱨᱮ ᱟᱭᱢᱟ ᱦᱮᱡ ᱮᱱᱟ ᱯᱷᱨᱮᱱᱰᱥ᱾ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ ᱡᱚᱛᱚ ᱠᱷᱚᱡ ᱯᱩᱨᱟᱱᱟ ᱵᱷᱟᱨᱡᱚᱱ ᱵᱚᱱ V6.1.5 ᱚᱱᱟ ᱵᱚᱱ ᱤᱱᱥᱴᱚᱞᱟ ᱯᱷᱨᱮᱱᱰᱥ, 2019 5/2 ᱨᱮᱱᱟᱜ ᱯᱷᱨᱮᱱᱰᱥ᱾ ᱱᱚᱰᱮ ᱵᱚᱱ ᱧᱮᱞᱮᱫ ᱠᱟᱱ ᱯᱷᱨᱮᱱᱰᱥ, ᱱᱤᱭᱟᱹᱴᱟᱜ ᱵᱚᱱ ᱤᱱᱥᱴᱚᱞᱟ ᱯᱷᱨᱮᱱᱰᱥ᱾ ᱱᱚᱰᱮ ᱵᱚᱱ ᱠᱞᱤᱠᱟ, ᱠᱞᱤᱠ ᱠᱟᱛᱮ ᱯᱷᱨᱮᱱᱰᱥ ᱤᱱᱥᱴᱚᱞᱚᱜ ᱛᱟᱵᱚᱱᱟ ᱯᱷᱨᱮᱱᱰᱥ᱾ ᱤᱱᱟᱹ ᱠᱟᱛᱮ ᱢᱤᱫᱴᱮᱡ ᱯᱚᱯ ᱟᱯ ᱯᱷᱨᱮᱱᱰᱥ, ᱤᱱᱟᱹ ᱠᱟᱛᱮ ᱳᱠᱮ ᱨᱮᱵᱚᱱ ᱠᱞᱤᱠᱟ ᱯᱷᱨᱮᱱᱰᱥ᱾ ᱳᱠᱮ ᱨᱮ ᱠᱞᱤᱠ ᱠᱟᱛᱮ ᱤᱱᱟᱹ ᱠᱟᱛᱮ ᱱᱳᱴᱤᱯᱷᱤᱠᱮᱥᱚᱱ ᱵᱟᱨ ᱵᱚᱱ ᱧᱮᱞᱟ ᱯᱷᱨᱮᱱᱰᱥ᱾ ᱱᱤᱭᱟᱹ ᱟᱵᱚᱣᱟᱜ ᱡᱮᱥᱚᱱ ᱮᱯ ᱤᱱᱥᱴᱚᱞᱚᱜ ᱠᱟᱱᱟ ᱯᱷᱨᱮᱱᱰᱥ, ᱢᱤᱫ ᱜᱷᱟᱹᱲᱤ ᱵᱚᱱ ᱣᱮᱴᱟ ᱯᱷᱨᱮᱱᱰᱥ᱾ ᱯᱷᱨᱮᱱᱰᱥ, ᱡᱩᱫᱤ ᱟᱯᱮᱭᱟᱜ ᱢᱳᱵᱟᱭᱤᱞ ᱨᱮ ᱠᱨᱳᱢ ᱵᱨᱟᱣᱡᱟᱨ ᱮᱯ ᱵᱟᱹᱱᱩᱜ ᱠᱷᱟᱡ ᱯᱷᱨᱮᱱᱰᱥ, ᱱᱤᱭᱟᱹ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱮᱧ ᱮᱢ ᱠᱟᱫᱟ ᱯᱷᱨᱮᱱᱰᱥ, ᱚᱸᱰᱮ ᱠᱷᱚᱡ ᱠᱨᱳᱢ᱾ ᱤᱱᱟᱹ ᱠᱟᱛᱮ ᱯᱷᱨᱮᱱᱰᱥ ᱟᱵᱚᱣᱟᱜ ᱮᱯ ᱤᱱᱥᱴᱚᱞ ᱴᱷᱤᱠ ᱮᱱᱟ ᱯᱷᱨᱮᱱᱰᱥ᱾ ᱤᱱᱟᱹ ᱠᱟᱛᱮ ᱟᱵᱚ ᱯᱷᱟᱭᱤᱞ ᱢᱮᱱᱮᱡᱟᱨ ᱵᱚᱱ ᱪᱟᱞᱟᱜᱼᱟ ᱯᱷᱨᱮᱱᱰᱥ᱾ ᱪᱟᱞᱟᱣ ᱠᱟᱛᱮ ᱯᱷᱨᱮᱱᱰᱥ ᱚᱱᱟ APK ᱯᱮ ᱧᱮᱞᱮᱫ ᱠᱟᱱ ᱯᱷᱨᱮᱱᱰᱥ, ᱚᱱᱟ ᱵᱚᱱ ᱠᱞᱤᱠᱟ᱾ ᱠᱞᱤᱠ ᱠᱟᱛᱮ ᱵᱚᱱ ᱧᱮᱞᱮᱫ ᱠᱟᱱ ᱯᱷᱨᱮᱱᱰᱥ ᱟᱵᱚᱣᱟᱜ ᱮᱯ ᱱᱚᱰᱮ ᱤᱱᱥᱴᱚᱞ ᱴᱷᱤᱠ ᱮᱱᱟ ᱯᱷᱨᱮᱱᱰᱥ, ᱚᱱᱟ ᱵᱚᱱ ᱠᱞᱤᱠᱟ᱾ ᱠᱞᱤᱠ ᱠᱟᱛᱮ ᱤᱱᱥᱴᱚᱞ ᱵᱚᱴᱚᱱ ᱧᱮᱞᱮᱫ ᱠᱟᱱ ᱯᱷᱨᱮᱱᱰᱥ, ᱚᱱᱟ ᱵᱚᱱ ᱠᱞᱤᱠᱟ᱾ ᱤᱱᱥᱴᱚᱞ ᱮᱱᱟ ᱯᱷᱨᱮᱱᱰᱥ, ᱤᱱᱟᱹ ᱠᱟᱛᱮ ᱳᱯᱮᱱ ᱧᱮᱞᱚᱜ ᱠᱟᱱᱟ, ᱠᱞᱤᱠᱟ ᱯᱷᱨᱮᱱᱰᱥ᱾ ᱟᱵᱚᱣᱟᱜ ᱡᱮᱥᱚᱱ ᱮᱯ ᱳᱯᱮᱱ ᱴᱷᱤᱠ ᱤᱱᱟᱹ ᱠᱟᱛᱮ ᱰᱟᱱ ᱵᱚᱱ ᱧᱮᱞᱮᱫ ᱠᱟᱱ ᱯᱷᱨᱮᱱᱰᱥ, ᱚᱱᱟ ᱨᱮᱵᱚᱱ ᱠᱞᱤᱠᱟ᱾ ᱚᱱᱟ ᱠᱞᱤᱠ ᱠᱟᱛᱮ ᱯᱷᱨᱮᱱᱰᱥ ᱟᱵᱚ ᱚᱱᱟ ᱡᱮᱥᱚᱱ ᱮᱯ ᱱᱚᱝᱠᱟ ᱳᱯᱮᱱᱟ ᱯᱷᱨᱮᱱᱰᱥ᱾ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ ᱡᱚᱡᱚᱢ ᱱᱟᱠᱷᱟ ᱨᱮ ᱯᱷᱨᱮᱱᱰᱥ ᱞᱚᱜᱤᱱ ᱨᱮᱱᱟᱜ ᱪᱤᱱᱦᱟᱹ, ᱚᱱᱟ ᱢᱤᱭᱩᱡᱤᱠ ᱚᱞ ᱨᱮᱱᱟᱜ ᱯᱷᱨᱮᱱᱰᱥ, ᱢᱤᱭᱩᱡᱤᱠ ᱨᱮᱱᱟᱜ ᱚᱞ ᱨᱮᱱᱟᱜ ᱯᱷᱨᱮᱱᱰᱥ ᱞᱟᱛᱟᱨ ᱡᱚᱡᱚᱢ ᱱᱟᱠᱷᱟ ᱨᱮ ᱯᱷᱨᱮᱱᱰᱥ ᱢᱟᱭ ᱢᱤᱭᱩᱡᱤᱠ, ᱚᱱᱟ ᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱱᱤᱭᱟᱹ ᱵᱚᱱ ᱞᱚᱜᱤᱱᱟ ᱯᱷᱨᱮᱱᱰᱥ᱾ ᱞᱟᱛᱟᱨ ᱨᱮ ᱧᱮᱞᱚᱜ ᱠᱟᱱ ᱯᱷᱨᱮᱱᱰᱥ ᱞᱚᱜᱤᱱ ᱣᱤᱛᱷ ᱡᱤᱭᱳ, ᱚᱱᱟ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱟᱵᱚ ᱚᱱᱟ ᱞᱚᱜᱤᱱ ᱴᱷᱤᱠ ᱠᱟᱱᱟ ᱚᱸᱰᱮ ᱯᱷᱨᱮᱱᱰᱥ᱾ ᱤᱱᱟᱹ ᱠᱟᱛᱮ ᱪᱚᱴ ᱵᱚᱱ ᱧᱮᱞᱮᱫ ᱠᱟᱱ ᱯᱷᱨᱮᱱᱰᱥ ᱚᱸᱰᱮ ᱞᱚᱜᱤᱱ ᱴᱷᱤᱠ ᱠᱟᱱᱟ ᱯᱷᱨᱮᱱᱰᱥ᱾ ᱯᱷᱨᱮᱱᱰᱥ, ᱡᱩᱫᱤ ᱟᱯᱮ ᱵᱟᱯᱮ ᱞᱚᱜᱤᱱ ᱠᱷᱟᱡ ᱯᱷᱨᱮᱱᱰᱥ, ᱟᱯᱮ ᱢᱳᱵᱟᱭᱤᱞ ᱛᱮ, ᱟᱯᱮ ᱡᱤᱭᱳ ᱱᱚᱢᱵᱚᱨ ᱛᱮ ᱯᱷᱨᱮᱱᱰᱥ, ᱛᱚ ᱚᱸᱰᱮ ᱟᱯᱮ ᱡᱤᱭᱳ ᱴᱩᱱ ᱵᱟᱯᱮ ᱥᱮᱴ ᱫᱟᱲᱮᱭᱟᱜᱼᱟ ᱯᱷᱨᱮᱱᱰᱥ᱾ ᱮᱠᱛᱮ ᱯᱷᱨᱮᱱᱰᱥ, ᱪᱚᱴ ᱵᱚᱱ ᱦᱮᱡ ᱠᱟᱱ ᱥᱟᱨᱪ ᱚᱲᱟᱜ ᱯᱷᱨᱮᱱᱰᱥ, ᱚᱱᱟ ᱵᱚᱱ ᱠᱞᱤᱠᱟ᱾ ᱠᱞᱤᱠ ᱠᱟᱛᱮ ᱚᱸᱰᱮ ᱥᱟᱱᱛᱟᱞᱤ ᱵᱚᱱ ᱚᱞᱟ ᱯᱷᱨᱮᱱᱰᱥ᱾ ᱥᱟᱱᱛᱟᱞᱤ ᱚᱞ ᱠᱟᱛᱮ ᱵᱚᱱ ᱥᱟᱨᱪᱟ ᱯᱷᱨᱮᱱᱰᱥ᱾ ᱤᱱᱟᱹ ᱠᱟᱛᱮ ᱵᱚᱱ ᱧᱮᱞᱮᱫ ᱠᱟᱱ ᱟᱭᱢᱟ ᱥᱟᱱᱛᱟᱞᱤ ᱥᱚᱝ ᱦᱤᱡᱩᱜ ᱠᱟᱱᱟ ᱯᱷᱨᱮᱱᱰᱥ᱾ ᱮᱠᱛᱮ ᱮᱞᱵᱟᱢᱥ ᱚᱸᱰᱮ ᱵᱚᱱ ᱧᱮᱞᱮᱫ ᱠᱟᱱ ᱯᱷᱨᱮᱱᱰᱥ, ᱢᱳᱨ ᱮᱞᱵᱟᱢ ᱚᱱᱟ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱵᱚᱱ ᱧᱮᱞᱮᱫ ᱠᱟᱱᱟ ᱟᱵᱚᱣᱟᱜ ᱟᱭᱢᱟ ᱥᱟᱱᱛᱟᱞᱤ ᱥᱚᱝ ᱦᱮᱡ ᱠᱟᱱᱟ ᱯᱷᱨᱮᱱᱰᱥ᱾ ᱥᱤᱝᱨᱟᱹᱭ ᱥᱚᱨᱮᱱᱟᱜ ᱦᱮᱡ ᱠᱟᱱᱟ ᱯᱷᱨᱮᱱᱰᱥ᱾ ᱤᱱᱟᱹ ᱠᱟᱛᱮ ᱡᱟᱦᱟᱸᱴᱟᱜ ᱢᱤᱫᱴᱮᱡ ᱥᱚᱝ ᱨᱮᱵᱚᱱ ᱠᱞᱤᱠᱟ, ᱟᱹᱫᱤᱢ ᱪᱚᱲᱚᱠ, ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱢᱤᱫᱴᱮᱡ ᱜᱟᱱ ᱵᱚᱱ ᱯᱞᱮ ᱞᱮᱜᱟᱭᱟ᱾ ᱯᱷᱨᱮᱱᱰᱥ, ᱱᱚᱰᱮ ᱵᱚᱱ ᱧᱮᱞᱮᱫ ᱠᱟᱱ ᱥᱮᱴ ᱡᱤᱭᱳ ᱴᱤᱭᱩᱱ ᱨᱮ ᱮᱵᱮᱞᱮᱵᱮᱞ ᱮᱱ ᱛᱟᱵᱚᱱᱟ ᱯᱷᱨᱮᱱᱰᱥ᱾ ᱤᱱᱟᱹ ᱠᱟᱛᱮ ᱟᱨᱦᱚᱸ ᱮᱴᱟᱜ ᱥᱚᱝ ᱨᱮᱵᱚᱱ ᱠᱞᱤᱠ ᱞᱮᱜᱟᱭᱟ ᱯᱷᱨᱮᱱᱰᱥ᱾ ᱚᱸᱰᱮ ᱵᱚᱱ ᱧᱮᱞᱮᱫ ᱠᱟᱱ ᱥᱮᱴ ᱡᱤᱭᱳ ᱴᱤᱭᱩᱱ ᱮᱵᱮᱞᱮᱵᱮᱞ ᱮᱱ ᱛᱟᱵᱚᱱᱟ ᱯᱷᱨᱮᱱᱰᱥ᱾ ᱤᱱᱟᱹ ᱠᱟᱛᱮ ᱵᱮᱠ ᱵᱚᱱ ᱦᱤᱡᱩᱜᱼᱟ ᱯᱷᱨᱮᱱᱰᱥ᱾ ᱟᱨ ᱮᱴᱟᱜ ᱥᱚᱝ ᱨᱮᱵᱚᱱ, ᱡᱟᱦᱟᱸᱴᱟᱜ ᱮᱴᱟᱜ ᱥᱚᱝ ᱨᱮᱵᱚᱱ ᱠᱞᱤᱠ ᱞᱮᱜᱟᱭᱟ ᱯᱷᱨᱮᱱᱰᱥ᱾ ᱤᱱᱟᱹ ᱡᱩᱰᱟᱹᱥᱤ ᱱᱚᱜᱼᱚᱭ ᱧᱮᱞᱚᱜ ᱠᱟᱱ ᱢᱤᱫᱴᱮᱡ, ᱚᱱᱟ ᱨᱮᱵᱚᱱ ᱠᱞᱤᱠ ᱞᱮᱜᱟᱭᱟ᱾ ᱟᱪᱪᱷᱟ ᱯᱷᱨᱮᱱᱰᱥ, ᱚᱱᱮ ᱠᱟᱱ ᱯᱷᱨᱮᱱᱰᱥ ᱡᱮ ᱥᱮᱴ ᱡᱤᱭᱳ ᱴᱤᱭᱩᱱ᱾ ᱯᱷᱨᱮᱱᱰᱥ, ᱢᱤᱫᱴᱮᱡ ᱠᱟᱛᱷᱟᱧ ᱞᱟᱹᱭ ᱯᱮᱭᱟ ᱡᱮ ᱱᱤᱭᱟᱹ ᱨᱮ ᱯᱷᱨᱮᱱᱰᱥ, ᱡᱮᱭᱥᱮ ᱯᱷᱨᱮᱱᱰᱥ ᱱᱤᱭᱟᱹ ᱨᱮ, ᱡᱮᱞᱮᱠᱟ ᱯᱷᱨᱮᱱᱰᱥ ᱱᱤᱭᱟᱹ ᱨᱮ ᱛᱤᱱᱟᱹᱜ ᱥᱟᱱᱛᱟᱞᱤ ᱥᱚᱝ ᱢᱮᱱᱟᱜ ᱯᱷᱨᱮᱱᱰᱥ, ᱡᱚᱛᱚ ᱡᱤᱭᱳ ᱴᱤᱭᱩᱱ ᱫᱚ ᱵᱟᱝ ᱥᱮᱴᱚᱜᱼᱟ ᱯᱷᱨᱮᱱᱰᱥ᱾ ᱟᱫᱷᱟᱱᱟᱜ ᱫᱚ ᱱᱚᱴ ᱮᱵᱮᱞᱮᱵᱮᱞ ᱜᱮ ᱞᱟᱹᱭᱟ ᱯᱷᱨᱮᱱᱰᱥ᱾ ᱡᱮᱭᱥᱮ ᱥᱤᱝᱨᱟᱹᱭ ᱥᱚᱨᱮᱱᱟᱜ ᱯᱷᱨᱮᱱᱰᱥ, ᱩᱱᱤᱭᱟᱜ ᱥᱮᱨᱮᱧ ᱠᱚ ᱚᱸᱰᱮ ᱢᱮᱱᱟᱜᱼᱟ ᱯᱷᱨᱮᱱᱰᱥ᱾ ᱯᱷᱨᱮᱱᱰᱥ, ᱩᱱᱤᱭᱟᱜ ᱥᱚᱝ ᱡᱮᱭᱥᱮ ᱵᱚᱱ ᱧᱮᱞᱮᱫ ᱠᱟᱱ ᱚᱸᱰᱮ ᱯᱷᱨᱮᱱᱰᱥ, ᱥᱟᱱᱛᱟᱞᱤ ᱯᱷᱤᱞᱢ ᱥᱟᱹᱜᱟᱹᱭ ᱨᱮᱱᱟᱜ ᱯᱷᱨᱮᱱᱰᱥ᱾ ᱯᱷᱨᱮᱱᱰᱥ, ᱩᱱᱤᱭᱟᱜ ᱥᱤᱝᱨᱟᱹᱭ ᱥᱚᱨᱮᱱᱟᱜ ᱥᱚᱝ ᱡᱩᱫᱤ ᱵᱚᱱ, ᱯᱷᱨᱮᱱᱰᱥ, ᱱᱚᱰᱮ ᱵᱚᱱ ᱧᱮᱞᱮᱫ ᱠᱟᱱ ᱥᱤᱝᱨᱟᱹᱭ ᱥᱚᱨᱮᱱᱟᱜ ᱯᱷᱨᱮᱱᱰᱥ, ᱡᱤᱭᱳ ᱴᱤᱭᱩᱱ ᱱᱚᱴ ᱮᱵᱮᱞᱮᱵᱮᱞ᱾ ᱯᱷᱨᱮᱱᱰᱥ, ᱯᱷᱨᱮᱱᱰᱥ, ᱥᱤᱝᱨᱮᱥ ᱨᱮᱱᱟᱜ ᱥᱚᱝ ᱥᱮ ᱥᱴᱚᱯ ᱥᱚᱝ ᱯᱷᱨᱮᱱᱰᱥ, ᱥᱮ ᱩᱱᱤ ᱡᱟᱦᱟᱸᱭ ᱰᱤᱜᱤᱨ ᱥᱚᱨᱮᱱ ᱢᱮᱱᱟᱭ ᱯᱷᱨᱮᱱᱰᱥ, ᱩᱱᱠᱩᱣᱟᱜ ᱡᱤᱭᱳ ᱴᱩᱱ ᱫᱚ ᱚᱸᱰᱮ ᱵᱟᱵᱚᱱ ᱥᱮᱴ ᱫᱟᱲᱮᱭᱟᱜᱼᱟ ᱯᱷᱨᱮᱱᱰᱥ, ᱩᱱᱠᱩᱣᱟᱜ ᱡᱤᱭᱳ ᱴᱩᱱ not available ᱞᱟᱹᱭ ᱛᱟᱵᱚᱱᱟ ᱯᱷᱨᱮᱱᱰᱥ᱾ ᱥᱚᱨᱮᱱᱟᱜ ᱯᱷᱨᱮᱱᱰᱥ ᱢᱤᱫᱴᱮᱡ ᱥᱚᱝ not available ᱞᱟᱹᱭᱮᱫ ᱠᱟᱱ ᱛᱟᱦᱮᱸᱫ ᱯᱷᱨᱮᱱᱰᱥ, ᱡᱤᱭᱳ ᱴᱩᱱ not available. ᱥᱮ ᱰᱤᱜᱤᱨ ᱥᱚᱨᱮᱱᱟᱜ, ᱥᱤᱝᱨᱮᱥ ᱥᱚᱨᱮᱱᱟᱜ ᱯᱷᱨᱮᱱᱰᱥ, ᱟᱨ ᱥᱚᱝ ᱫᱚ ᱵᱟᱵᱚᱱ ᱡᱤᱭᱳ ᱴᱩᱱ ᱵᱚᱱ ᱥᱮᱴ ᱫᱟᱲᱮᱭᱟᱜᱼᱟ ᱯᱷᱨᱮᱱᱰᱥ᱾ ᱚᱸᱰᱮ ᱯᱷᱨᱮᱱᱰᱥ ᱥᱟᱣᱚᱱ ᱢᱩᱨᱢᱩ, ᱜᱤᱛᱟ ᱵᱟᱥᱠᱮ, ᱩᱱᱠᱩᱣᱟᱜ ᱚᱸᱰᱮ ᱥᱟᱱᱛᱟᱞᱤ ᱡᱤᱭᱳ ᱴᱩᱱ ᱵᱚᱱ ᱥᱮᱴ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱚᱰᱮ ᱡᱚᱛᱚ ᱥᱟᱱᱛᱟᱞᱤ ᱡᱤᱭᱳ ᱴᱩᱱ ᱵᱚᱱ ᱥᱮᱴ ᱫᱟᱲᱮᱭᱟᱜᱼᱟ ᱯᱷᱨᱮᱱᱰᱥ᱾ ᱟᱫᱷᱟᱱ ᱟᱫᱷᱟᱱᱟᱜ ᱵᱚᱱ ᱚᱸᱰᱮ ᱵᱚᱱ ᱥᱮᱴ ᱫᱟᱲᱮᱭᱟᱜᱼᱟ ᱯᱷᱨᱮᱱᱰᱥ᱾ ᱚᱸᱰᱮ ᱥᱮᱸᱫᱽᱨᱟ ᱦᱩᱭᱩᱜ ᱛᱟᱵᱚᱱᱟ ᱯᱷᱨᱮᱱᱰᱥ᱾ ᱟᱫᱷᱟᱱᱟᱜ ᱫᱚ not available, Jio tune not available ᱞᱟᱹᱭ ᱫᱟᱭ ᱯᱷᱨᱮᱱᱰᱥ᱾ ᱟᱫᱷᱟᱱᱟᱜ ᱫᱚ ᱥᱮᱴ ᱡᱤᱭᱳ ᱴᱩᱱ ᱥᱮᱴᱚᱜ ᱠᱟᱱ ᱜᱮᱭᱟ ᱯᱷᱨᱮᱱᱰᱥ᱾ ᱟᱫᱷᱟᱱᱟᱜ ᱫᱚ ᱯᱷᱨᱮᱱᱰᱥ, ᱛᱚ ᱯᱷᱨᱮᱱᱰᱥ, ᱢᱤᱫᱴᱮᱡ ᱡᱤᱭᱳ ᱴᱩᱱ ᱥᱮᱴ ᱠᱟᱛᱮ ᱤᱧ ᱩᱫᱩᱜ ᱟᱯᱮ ᱠᱟᱱᱟ ᱯᱷᱨᱮᱱᱰᱥ᱾ ᱚᱸᱰᱮ ᱥᱮᱴ ᱡᱤᱭᱳ ᱴᱩᱱ ᱧᱮᱞᱚᱜ ᱠᱟᱱ ᱯᱷᱨᱮᱱᱰᱥ, ᱥᱮᱴ ᱡᱤᱭᱳ ᱴᱩᱱ ᱚᱸᱰᱮ ᱵᱚᱱ ᱧᱮᱞᱮᱫ ᱠᱟᱱ ᱯᱷᱨᱮᱱᱰᱥ, ᱚᱱᱟ ᱵᱚᱱ ᱠᱞᱤᱠᱟ᱾ ᱠᱞᱤᱠ ᱠᱟᱛᱮ ᱚᱸᱰᱮ ᱯᱚᱯ ᱩᱰᱩᱠ ᱮᱱᱟ ᱯᱷᱨᱮᱱᱰᱥ, ᱥᱮᱴ ᱡᱤᱭᱳ ᱴᱩᱱ ᱚᱱᱟ ᱵᱚᱱ ᱠᱞᱤᱠᱟ᱾ ᱤᱱᱟᱹ ᱠᱟᱛᱮ ᱟᱵᱚᱣᱟᱜ ᱡᱤᱭᱳ ᱴᱩᱱ ᱥᱮᱴᱚᱜᱼᱟ ᱯᱷᱨᱮᱱᱰᱥ, ᱟᱵᱚᱣᱟᱜ ᱡᱤᱭᱳ ᱴᱩᱱ ᱥᱮᱴ ᱴᱷᱤᱠ ᱠᱟᱱᱟ ᱯᱷᱨᱮᱱᱰᱥ᱾ ᱯᱷᱨᱮᱱᱰᱥ, ᱡᱚᱛᱚ ᱠᱷᱚᱱ ᱢᱟᱲᱟᱝ ᱟᱵᱚ ᱱᱤᱭᱟᱹ ᱟᱵᱚᱣᱟᱜ ᱱᱚᱢᱵᱚᱨ ᱛᱮ ᱯᱷᱨᱮᱱᱰᱥ ᱱᱤᱭᱟᱹ ᱡᱤᱭᱳ ᱥᱟᱣᱩᱱᱰ ᱮᱯ ᱞᱚᱜᱤᱱ ᱦᱩᱭᱩᱜ ᱛᱟᱵᱚᱱᱟ ᱯᱷᱨᱮᱱᱰᱥ᱾ ᱞᱚᱜᱤᱱ ᱠᱟᱛᱮ ᱜᱮ ᱟᱵᱚ ᱡᱟᱦᱟᱱᱟᱜ ᱡᱤᱭᱳ ᱴᱩᱱ ᱵᱚᱱ ᱥᱮᱴ ᱫᱟᱲᱮᱭᱟᱜᱼᱟ ᱯᱷᱨᱮᱱᱰᱥ᱾